ᱛᱚᱵᱮ ᱱᱤᱛᱚᱜ ᱫᱚ ᱱᱚᱣᱟ ᱵᱟᱯᱞᱟ ᱚᱲᱟᱜ ᱠᱷᱚᱱ ᱫᱟᱫᱟ ᱛᱟᱠᱚ ᱴᱷᱮᱱ ᱠᱷᱚᱱ ᱞᱮ ᱩᱰᱩᱠᱚᱜ ᱠᱟᱱᱟ ᱟᱨ ᱱᱤᱛᱚᱜ ᱜᱟᱹᱰᱤ ᱨᱮᱞᱮ ᱫᱮᱡᱚᱜ ᱞᱟᱹᱜᱤᱫ᱾ ᱟᱨ ᱱᱚᱜᱼᱚᱭ ᱜᱟᱹᱰᱤ ᱨᱮ ᱟᱹᱜᱩ ᱨᱮᱰᱤ ᱠᱟᱱᱟ᱾ ᱛᱤᱱᱟᱹᱜ ᱠᱟᱱᱟᱞᱮ ᱩᱫᱟᱹᱭ ᱜᱟᱹᱰᱤ ᱨᱮᱱ ᱡᱚᱛᱚ ᱦᱚᱲᱞᱮ ᱫᱮᱡᱚᱜ ᱠᱟᱱᱟ᱾ ᱫᱟᱭᱟ, ᱟᱹᱰᱤ ᱪᱚᱴ ᱨᱮᱯᱮ ᱫᱮᱡ ᱮᱱ ᱭᱟ᱾ ᱫᱟᱭᱟ᱾ ᱵᱮᱜᱽ ᱯᱮ ᱚᱲᱮᱡ ᱜᱮᱭᱟ᱾ ᱱᱤᱛᱚᱜ ᱫᱚ ᱵᱤᱥᱥᱚᱱᱟᱛᱷ ᱪᱟᱹᱨᱟᱹᱞᱤ ᱯᱞᱮᱴᱯᱷᱚᱨᱢ ᱨᱮ ᱢᱮᱱᱟᱜ ᱞᱮᱭᱟ, ᱪᱮᱫᱟᱜ ᱥᱮ ᱩᱫᱟᱹᱭᱜᱩᱲᱤ ᱞᱮ ᱪᱟᱞᱟᱜᱼᱟ᱾ ᱟᱨ ᱚᱱᱟᱛᱮ ᱱᱤᱛᱚᱜ ᱴᱨᱮᱱ ᱴᱤᱠᱤᱴ ᱞᱮ ᱠᱟᱴᱟᱣᱟ ᱟᱨ ᱴᱨᱮᱱ ᱛᱮᱞᱮ ᱥᱮᱱᱚᱜᱼᱟ᱾ ᱩᱱᱠᱩ ᱱᱚᱰᱮ ᱠᱚ ᱛᱤᱸᱜᱩ ᱡᱤᱨᱟᱹᱣ ᱟᱠᱟᱱ ᱛᱟᱞᱮᱭᱟ᱾ ᱴᱨᱮᱱ ᱞᱮ ᱛᱟᱺᱜᱤ ᱟᱠᱟᱫᱟ ᱚᱸᱰᱮ᱾ ᱟᱹᱰᱤ ᱰᱷᱮᱨ ᱦᱚᱲ ᱞᱮ ᱦᱮᱡ ᱟᱠᱟᱱᱟ᱾ ᱱᱤᱛ ᱫᱚ ᱴᱨᱮᱱ ᱨᱮᱞᱮ ᱫᱮᱡ ᱮᱱᱟ᱾ ᱟᱹᱰᱤ ᱵᱷᱤᱲ᱾ ᱛᱚᱵᱮ ᱦᱚᱸᱜᱼᱚᱭ ᱱᱤᱛᱚᱜ ᱫᱚ ᱥᱤᱴ ᱞᱮ ᱧᱟᱢ ᱠᱮᱫᱟ ᱟᱨ ᱥᱤᱴ ᱨᱮᱞᱮ ᱫᱩᱲᱩᱵ ᱮᱱᱟ᱾ ᱟᱹᱰᱤ ᱢᱚᱡᱽ ᱡᱟᱭᱜᱟ ᱞᱮ ᱧᱟᱢ ᱠᱮᱫᱟ᱾ ᱛᱚᱵᱮ ᱱᱤᱛᱚᱜ ᱫᱚ ᱩᱫᱟᱹᱭᱜᱩᱲᱤ ᱥᱴᱮᱥᱚᱱ ᱞᱮ ᱯᱷᱮᱰ ᱮᱱᱟ ᱟᱨ ᱦᱮᱡ ᱛᱤᱭᱳᱜ ᱠᱮᱫᱟᱞᱮ ᱟᱨ ᱱᱤᱛᱚᱜ ᱫᱚᱞᱮ ᱥᱮᱱᱚᱜᱼᱟ ᱚᱲᱟᱜ ᱛᱮ᱾ ᱟᱨ ᱱᱚᱜᱼᱚᱭ ᱱᱤᱛᱚᱜ ᱞᱮ ᱯᱷᱮᱰ ᱛᱤᱭᱳᱜ ᱠᱮᱫᱟ᱾ ᱩᱱᱠᱩ ᱛᱟᱞᱮ ᱚᱸᱰᱮ ᱠᱚ ᱡᱤᱨᱟᱹᱣ ᱠᱟᱱᱟ, ᱚᱸᱰᱮ ᱠᱚ ᱯᱷᱮᱰ ᱮᱱᱟ᱾ ᱮᱱᱦᱚᱸ ᱞᱮ ᱦᱮᱡ ᱮᱱᱟ ᱟᱹᱰᱤ ᱠᱚᱥᱴᱚ ᱜᱮ, ᱢᱮᱱᱠᱷᱟᱱ ᱦᱚᱸ ᱱᱟᱯᱟᱭ ᱛᱮᱞᱮ ᱥᱮᱴᱮᱨ ᱮᱱᱟ᱾ ᱱᱚᱜᱼᱚᱭ ᱯᱮ ᱧᱮᱞᱮᱫ ᱠᱚᱣᱟ ᱛᱟᱢᱟᱢ ᱦᱚᱲ ᱥᱴᱮᱥᱚᱱ ᱨᱮ, ᱟᱹᱰᱤ ᱛᱟᱢᱟᱢ ᱜᱮ ᱢᱮᱱᱟᱜ ᱠᱚᱣᱟ᱾ ᱧᱮᱞᱟ ᱯᱟᱨᱚᱢᱚᱜ ᱡᱟᱭᱜᱟ ᱦᱚᱸ ᱵᱟᱝ ᱦᱩᱭᱩᱜ ᱠᱟᱱᱟ, ᱩᱱᱟᱹᱜ ᱵᱷᱤᱲ᱾ ᱱᱚᱜᱼᱚᱭ ᱯᱮ ᱧᱮᱞ ᱮᱫᱟ᱾ ᱟᱨ ᱱᱤᱛᱚᱜ ᱫᱚ ᱱᱚᱜᱼᱚᱭ ᱥᱴᱮᱥᱚᱱ ᱱᱚᱰᱮ ᱞᱮ ᱩᱰᱩᱠ ᱮᱱᱟ᱾ ᱛᱚᱵᱮ ᱢᱟ ᱛᱚᱵᱮ ᱥᱟᱱᱟᱢ ᱠᱚ ᱡᱚᱦᱟᱨ ᱡᱚᱦᱟᱨ᱾ ᱱᱤᱛᱚᱜ ᱫᱚ ᱜᱟᱹᱰᱤ ᱨᱮᱞᱮ ᱫᱮᱡᱚᱜᱼᱟ᱾